ᱛᱮᱦᱮᱧ 30ᱥᱮ ᱡᱩᱱ ᱦᱩᱞ ᱢᱟᱦᱟ᱾ ᱫᱤᱥᱚᱢ ᱫᱩᱱᱤᱭᱟᱹ ᱵᱤᱵᱷᱤᱱᱱᱚ ᱴᱚᱴᱷᱟ ᱠᱮ ᱴᱚᱴᱷᱟ ᱮᱞᱟᱠᱟ ᱠᱚᱨᱮ ᱦᱩᱞ ᱢᱟᱦᱟ ᱟᱹᱰᱤ ᱜᱩᱱᱢᱟᱹᱣ ᱥᱟᱞᱟᱜ ᱠᱚ ᱢᱟᱱᱟᱣ ᱵᱟᱛᱟᱣ ᱠᱮᱫᱟ᱾ ᱚᱱᱟ ᱨᱮᱭᱟᱜ ᱢᱤᱫ ᱡᱷᱚᱞᱚᱠ ᱵᱚᱱ ᱧᱮᱞ ᱜᱚᱫ ᱞᱮᱜᱮ᱾ ᱯᱚᱱᱚᱛ ᱯᱟᱨᱜᱟᱱᱟ ᱨᱚᱵᱤᱱ ᱴᱩᱰᱩ ᱦᱚᱸ ᱟᱹᱰᱤ ᱡᱟᱠ ᱡᱚᱢᱚᱠ ᱥᱟᱞᱟᱜ ᱦᱩᱞ ᱢᱟᱦᱟ ᱫᱚᱭ ᱢᱟᱱᱟᱣ ᱠᱮᱫᱟ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱢᱮᱱᱠᱷᱟᱱ ᱟᱹᱰᱤ ᱢᱚᱡᱽ ᱛᱮᱜᱮ ᱠᱚ ᱯᱟᱞᱟᱣ ᱠᱮᱫᱟ ᱟᱨ ᱚᱱᱟ ᱪᱤᱛᱟᱹᱨ ᱜᱮ ᱵᱚᱱ ᱧᱮᱞ ᱧᱟᱢ ᱮᱫᱟ ᱱᱤᱛᱚᱜ ᱫᱚ᱾ ᱟᱨ ᱚᱱᱟ ᱥᱟᱶᱛᱮ ᱟᱨᱦᱚᱸ ᱫᱟᱥᱯᱩᱨ ᱨᱮᱱ ᱯᱟᱨᱜᱟᱱᱟ ᱵᱟᱵᱟ ᱠᱚ ᱢᱟᱱᱚᱛᱟᱱ ᱩᱡᱡᱚᱞ ᱢᱩᱨᱢᱩ ᱟᱹᱰᱤ ᱡᱟᱠ ᱡᱚᱢᱚᱠ ᱥᱟᱞᱟᱜ ᱜᱮ ᱫᱟᱥᱯᱩᱨ ᱨᱮ ᱠᱚ ᱢᱟᱱᱟᱣ ᱠᱮᱫᱟ ᱦᱩᱞ ᱢᱟᱦᱟ᱾ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ᱾ ᱟᱹᱰᱤ ᱢᱚᱡᱽ ᱛᱮ, ᱟᱹᱰᱤ ᱱᱟᱯᱟᱭ ᱛᱮ, ᱟᱹᱰᱤ ᱩᱥᱟᱹᱨ ᱛᱮ, ᱟᱹᱰᱤ ᱢᱚᱡᱽ ᱜᱮᱠᱚ ᱢᱟᱱᱟᱣ ᱵᱟᱛᱟᱣ ᱠᱮᱫᱟ ᱚᱱᱟ ᱫᱟᱥᱯᱩᱨ ᱨᱮ ᱦᱩᱞ ᱢᱟᱦᱟ᱾ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱜᱚᱫ ᱠᱮᱫᱟ ᱱᱤᱛᱚᱜ ᱫᱚ᱾ ᱢᱟ ᱮᱱᱠᱷᱟᱱ ᱟᱨᱦᱚᱸ ᱟᱭᱢᱟ ᱜᱮᱵᱚᱱ ᱧᱮᱞ ᱧᱟᱢᱟ ᱡᱟᱦᱟᱸ ᱠᱚ ᱢᱟᱱᱟᱣ ᱠᱮᱫᱟ ᱦᱚᱞᱟ 30ᱥᱮ ᱡᱩᱱ ᱦᱩᱞ ᱢᱟᱦᱟ᱾ ᱚᱱᱟ ᱨᱮᱱᱟᱜ ᱪᱤᱛᱟᱹᱨ ᱠᱚᱦᱚᱸ ᱟᱫᱚ ᱢᱤᱫ ᱢᱤᱫ ᱵᱚᱱ ᱧᱮᱞ ᱧᱟᱢ ᱜᱚᱫ ᱞᱟᱹᱜᱤᱫ᱾ ᱱᱤᱛᱚᱜ ᱫᱚᱵᱚᱱ ᱧᱮᱞ ᱜᱚᱫ ᱞᱟᱹᱜᱤᱫ ᱦᱩᱜᱽᱞᱤ ᱩᱛᱛᱚᱨ ᱯᱟᱲᱟ ᱨᱚᱥᱤᱠᱟ ᱢᱟᱰᱩᱣᱟᱜ ᱠᱩᱨᱩᱢᱩᱴᱩ ᱛᱮ ᱟᱹᱰᱤ ᱡᱟᱸᱠ ᱡᱚᱢᱚᱠ ᱥᱟᱞᱟᱜ ᱦᱩᱞ ᱢᱟᱦᱟ ᱠᱚ ᱢᱟᱱᱟᱣ ᱠᱮᱫᱟ᱾ ᱟᱨ ᱚᱠᱚᱭ ᱪᱮᱫ ᱪᱮᱫ ᱞᱟᱹᱭ ᱠᱮᱫᱟᱭ, ᱚᱱᱟ ᱜᱮᱵᱚᱱ ᱧᱮᱞ ᱜᱚᱫ ᱞᱮᱜᱮ᱾ ᱞᱟᱹᱲᱦᱟᱹᱭ ᱛᱟᱞᱟᱛᱮ ᱫᱤᱱ ᱯᱟᱨᱚᱢ ᱦᱩᱭ ᱠᱟᱱᱟ᱾ ᱛᱮᱦᱮᱧ ᱡᱚᱛᱚ ᱜᱮ ᱛᱟᱞᱟ ᱢᱚᱲᱟ ᱨᱮ ᱢᱮᱱᱟᱜ ᱵᱚᱱᱟ᱾ ᱦᱚᱨ ᱰᱟᱦᱟᱨ ᱱᱚᱣᱟ ᱠᱚᱨᱮ ᱵᱟᱝ ᱛᱟᱦᱮᱸ ᱠᱟᱱᱟ᱾ ᱜᱟᱡᱟᱲ ᱥᱮ ᱱᱚᱣᱟ ᱠᱚᱨᱮ ᱡᱚᱞᱟ ᱥᱮ ᱠᱷᱮᱛ ᱵᱟᱹᱫᱽ ᱛᱟᱦᱮᱸ ᱠᱟᱱᱟ᱾ ᱛᱚ ᱩᱱ ᱚᱠᱛᱚ ᱡᱮ ᱚᱠᱟ ᱞᱮᱠᱟᱛᱮ ᱰᱟᱦᱟᱨ ᱵᱚᱱ ᱧᱟᱢᱟ, ᱚᱠᱟ ᱞᱮᱠᱟᱛᱮ ᱱᱚᱣᱟ ᱯᱟᱠᱟ ᱦᱚᱨ ᱵᱚᱱ ᱵᱮᱱᱟᱣᱟ, ᱚᱠᱟ ᱞᱮᱠᱟᱛᱮ ᱵᱤᱡᱽᱞᱤ ᱦᱤᱡᱩᱜᱼᱟ, ᱮᱞᱟᱠᱟ ᱨᱮᱱ ᱦᱚᱲ ᱛᱤᱱᱟᱹᱜ ᱠᱚ ᱥᱚᱯᱚᱦᱚᱫ ᱞᱮᱱᱟ ᱥᱮ ᱵᱟᱠᱚ ᱥᱚᱯᱚᱦᱚᱫ ᱞᱮᱱᱟ, ᱚᱱᱟ ᱟᱹᱰᱤ ᱩᱛᱟᱹᱨ ᱱᱟᱜᱟᱢ᱾ ᱢᱮᱱᱠᱷᱟᱱ ᱡᱚᱛᱚᱣᱟᱜ ᱛᱟᱭᱚᱢ ᱨᱮᱜᱮ ᱟᱹᱰᱤ ᱞᱟᱹᱲᱦᱟᱹᱭ ᱪᱟᱞᱟᱣ ᱮᱱᱟ᱾ ᱟᱨ ᱚᱱᱟ ᱞᱟᱹᱲᱦᱟᱹᱭ ᱫᱚ ᱡᱩᱢᱤᱫ ᱛᱟᱞᱟᱛᱮ ᱞᱟᱹᱲᱦᱟᱹᱭ ᱤᱫᱤ ᱦᱩᱭ ᱟᱠᱟᱱ ᱠᱷᱟᱹᱛᱤᱨ ᱛᱮᱦᱮᱧ ᱢᱤᱫᱴᱟᱝ ᱢᱤᱫᱴᱟᱝ ᱚᱱᱟ ᱠᱚ ᱟᱱᱟᱴ ᱵᱚᱱ ᱥᱟᱦᱟ ᱫᱟᱲᱮ ᱟᱠᱟᱫᱟ᱾ ᱢᱤᱫᱴᱟᱝ ᱱᱚᱰᱮ ᱦᱩᱫᱤᱥ ᱨᱮᱱᱟᱜ ᱠᱟᱛᱷᱟ ᱡᱮ ᱡᱚᱠᱷᱚᱱ ᱮᱦᱚᱵ ᱞᱮᱱᱟ ᱩᱱ ᱫᱚ ᱵᱟᱢᱯᱷᱨᱚᱱᱴ ᱥᱚᱨᱠᱟᱨ ᱱᱚᱰᱮ ᱨᱟᱡᱚᱛᱤᱭᱟ, ᱠᱚᱝᱜᱨᱮᱥ ᱥᱚᱨᱠᱟᱨᱟᱜ ᱟᱢᱚᱞ ᱦᱚᱸᱵᱚᱱ ᱧᱮᱞ ᱟᱠᱟᱫᱟ, ᱵᱟᱢᱯᱷᱨᱚᱱᱴ ᱟᱜ ᱥᱚᱢᱚᱭ ᱦᱚᱸᱵᱚᱱ ᱧᱮᱞ ᱟᱠᱟᱫᱟ᱾ ᱟᱨ ᱱᱤᱛᱚᱜ ᱟᱨᱚ ᱢᱤᱫᱴᱟᱝ ᱥᱚᱨᱠᱟᱨ ᱦᱮᱡ ᱟᱠᱟᱱᱟ, ᱟᱹᱰᱤ ᱨᱚᱠᱚᱢ ᱥᱚᱨᱠᱟᱨ ᱵᱚᱱ ᱧᱮᱞᱮᱫ ᱠᱚᱣᱟ᱾ ᱢᱮᱱᱠᱷᱟᱱ ᱱᱚᱣᱟ ᱫᱷᱟᱨᱯᱟᱥ ᱨᱮ ᱫᱤᱠᱩᱣᱟᱜ ᱥᱚᱝᱜᱚᱴᱷᱚᱱ ᱠᱚᱵᱚᱱ ᱧᱮᱞ ᱮᱫᱟ, ᱢᱤᱫᱴᱟᱝ ᱠᱷᱚᱱ ᱵᱟᱨᱭᱟ, ᱵᱟᱨᱭᱟ ᱠᱷᱚᱱ ᱯᱮᱭᱟ, ᱯᱩᱱᱭᱟ ᱦᱟᱹᱴᱤᱧ ᱪᱟᱵᱟ ᱟᱠᱟᱱᱟ᱾ ᱢᱮᱱᱠᱷᱟᱱ ᱟᱵᱚ ᱡᱮ ᱨᱩᱥᱤᱠᱟ ᱢᱟᱰᱣᱟ ᱢᱤᱫᱴᱟᱝ ᱱᱚᱱ ᱯᱚᱞᱤᱴᱤᱠᱟᱞ ᱚᱨᱟᱡᱽᱱᱳᱭᱛᱤᱠ ᱥᱚᱝᱜᱚᱴᱷᱚᱱ ᱞᱮᱠᱟᱛᱮ ᱟᱵᱚᱣᱟᱜ ᱩᱯᱨᱩᱢ ᱵᱚᱱ ᱫᱚᱦᱚ ᱟᱠᱟᱫᱟ᱾ ᱟᱹᱰᱤ ᱚᱠᱛᱚ ᱟᱹᱰᱤ ᱯᱟᱨᱴᱤ ᱨᱮᱱ ᱦᱚᱲ ᱟᱵᱚ ᱰᱟᱦᱟᱨ ᱨᱮ ᱢᱤᱪᱷᱤᱞ ᱨᱮᱠᱚ ᱦᱚᱦᱚ ᱟᱠᱟᱫ ᱵᱚᱱᱟ, ᱴᱟᱢᱟᱠ ᱛᱩᱢᱫᱟᱜ ᱤᱫᱤ ᱠᱟᱛᱮ ᱯᱨᱚᱥᱮᱥᱚᱱ ᱠᱚ ᱦᱚᱦᱚ ᱟᱠᱟᱫ ᱵᱚᱱᱟ, ᱢᱮᱱᱠᱷᱟᱱ ᱚᱠᱚᱭ ᱥᱚᱸᱜᱮ ᱦᱚᱸ ᱵᱟᱵᱚᱱ ᱥᱮᱱ ᱟᱠᱟᱱᱟ, ᱚᱠᱚᱭᱟᱜ ᱪᱩᱯᱤ ᱦᱚᱸ ᱵᱟᱵᱚᱱ ᱥᱟᱵ ᱟᱠᱟᱫᱟ᱾ ᱢᱮᱱᱠᱷᱟᱱ ᱟᱵᱚᱣᱟᱜ ᱫᱩᱣᱟᱹᱨ ᱨᱮᱫᱚ ᱡᱚᱛᱚ ᱠᱚ ᱦᱮᱡ ᱟᱠᱟᱱᱟ ᱮᱵᱚᱝ ᱡᱟᱦᱟᱸᱭ ᱡᱚᱠᱷᱚᱱ ᱠᱚ ᱨᱟᱡᱚᱛᱛᱚ ᱟᱠᱟᱫᱟ, ᱡᱚᱛᱚ ᱜᱮ ᱥᱚᱯᱚᱦᱚᱫ ᱠᱚ ᱮᱢ ᱟᱠᱟᱫᱟ᱾ ᱢᱮᱱᱠᱷᱟᱱ ᱱᱚᱣᱟ ᱫᱚ ᱟᱵᱚᱣᱟᱜ ᱡᱩᱢᱤᱫ ᱠᱷᱟᱹᱛᱤᱨ ᱛᱮ᱾ ᱚᱱᱟ ᱞᱟᱹᱜᱤᱫ ᱛᱮ ᱯᱳᱭᱞᱳ ᱟᱵᱚᱣᱟᱜ ᱦᱩᱫᱤᱥ ᱞᱟᱹᱠᱛᱤ ᱠᱟᱱᱟ ᱡᱮ ᱠᱳᱱᱳ ᱚᱵᱚᱥᱛᱷᱟ ᱛᱮ ᱟᱵᱚ ᱫᱚ ᱡᱟᱦᱟᱸ ᱨᱮ ᱢᱤᱫᱴᱟᱝ ᱥᱟᱢᱟᱡᱤᱠ ᱥᱚᱝᱜᱚᱴᱷᱚᱱ ᱠᱟᱱᱟ ᱵᱚᱱ, ᱠᱳᱱᱳ ᱚᱵᱚᱥᱛᱷᱟ ᱛᱮ ᱠᱳᱱᱳ ᱨᱟᱡᱽᱱᱳᱭᱛᱤᱠ ᱫᱚᱞᱟᱜ ᱪᱩᱯᱤ ᱟᱞᱚ ᱵᱚᱱ ᱥᱟᱵᱚᱜ ᱢᱟ᱾ ᱪᱷᱤᱝ ᱪᱷᱟᱹᱛᱩᱨ ᱪᱟᱵᱟᱜ ᱟᱵᱚᱱ, ᱟᱨ ᱪᱷᱤᱝ ᱪᱷᱟᱹᱛᱩᱨ ᱪᱟᱵᱟ ᱞᱮᱱᱠᱷᱟᱱ ᱵᱚᱱ ᱟᱵᱚᱣᱟᱜ ᱦᱟᱞᱚᱛ ᱪᱮᱫ ᱦᱩᱭᱩᱜᱼᱟ? ᱱᱚᱰᱮ ᱟᱹᱰᱤ ᱩᱛᱟᱹᱨ ᱞᱟᱹᱲᱦᱟᱹᱭ ᱧᱮᱞ ᱦᱩᱭ ᱠᱟᱱᱟ᱾ ᱱᱤᱛᱚᱜ ᱡᱮ ᱵᱚᱦᱚᱜ ᱛᱩᱞ ᱠᱟᱛᱮ ᱢᱮᱱᱟᱜ ᱵᱚᱱᱟ ᱡᱩᱢᱤᱫ ᱛᱮ, ᱩᱱ ᱫᱚ ᱢᱤᱫᱴᱟᱝ ᱢᱤᱫᱴᱟᱝ ᱟᱵᱚ ᱠᱚ ᱯᱟᱹᱦᱩᱲ ᱵᱚᱱᱟ, ᱥᱤᱵᱚᱲ ᱵᱚᱱᱟ ᱠᱚ, ᱱᱟᱦᱟᱪᱟᱨ ᱵᱚᱱᱟ ᱠᱚ, ᱚᱥᱚᱢᱢᱟᱱ ᱵᱚᱱᱟ ᱠᱚ᱾ ᱛᱟ ᱱᱤᱭᱟᱹ ᱟᱵᱚᱣᱟᱜ ᱦᱩᱫᱤᱥ ᱫᱚᱦᱚᱭ ᱦᱩᱭᱩᱜᱼᱟ᱾ ᱱᱚᱣᱟ ᱦᱩᱭᱩᱜ ᱠᱟᱱᱟ ᱟᱵᱚᱣᱟᱜ ᱡᱟᱹᱛᱤᱭᱟᱹᱨᱤ ᱞᱟᱠᱪᱟᱨ ᱥᱟᱶᱛᱟ ᱫᱤᱥᱟᱹ ᱠᱟᱛᱮ ᱢᱤᱫ ᱵᱟᱨ ᱠᱟᱛᱷᱟᱧ ᱞᱟᱹᱭ ᱠᱮᱫᱟ᱾ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ ᱦᱚᱸ ᱪᱮᱫ ᱮ ᱞᱟᱹᱭ ᱠᱮᱫᱟᱭ, ᱠᱷᱟᱴᱚ ᱢᱟᱪᱷᱟ ᱠᱟᱹᱴᱤᱡ ᱵᱚᱱ ᱟᱸᱡᱚᱢ ᱜᱚᱫ ᱞᱮᱜᱮ᱾ ᱥᱮᱴᱮᱨ ᱟᱠᱟᱱ ᱱᱚᱣᱟ ᱩᱛᱛᱚᱨᱯᱟᱲᱟ ᱨᱩᱥᱤᱠᱟ ᱢᱟᱰᱣᱟ ᱨᱮᱱ ᱨᱩᱥᱤᱠᱟ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱢᱟᱪᱮᱫ ᱠᱚ, ᱚᱯᱷᱤᱥᱟᱨ ᱠᱚ, ᱥᱟᱱᱟᱢ ᱠᱚ ᱡᱚᱦᱟᱨ, ᱡᱚᱦᱟᱨ, ᱡᱚᱦᱟᱨ᱾ ᱦᱩᱰᱤᱧ ᱠᱚᱫᱚ ᱫᱩᱞᱟᱹᱲ ᱵᱟᱝ ᱠᱟᱛᱮ ᱛᱮᱦᱮᱧ 30ᱥᱮ ᱡᱩᱱ ᱦᱩᱞ ᱢᱟᱦᱟ ᱤᱫᱤ ᱠᱟᱛᱮ ᱠᱷᱟᱴᱚ ᱢᱟᱪᱷᱟᱛᱮ ᱞᱟᱹᱭ ᱠᱚ ᱫᱚᱦᱚ ᱦᱩᱭ ᱮᱱᱟ᱾ ᱟᱫᱚ ᱠᱷᱟᱴᱚ ᱢᱟᱪᱷᱟᱛᱮ ᱞᱟᱹᱭ ᱛᱟᱵᱚᱱᱟ᱾ ᱥᱟᱹᱨᱤᱜᱮ 1855 ᱥᱟᱞ ᱨᱮ ᱡᱟᱦᱟᱸ ᱵᱷᱚᱜᱽᱱᱟᱰᱤ 30,000 ᱪᱮᱛᱟᱱ ᱨᱮ ᱦᱚᱲ ᱠᱚ ᱛᱟᱦᱮᱸ ᱠᱟᱱᱟ᱾ ᱚᱱᱟ ᱞᱟᱹᱲᱦᱟᱹᱭ ᱨᱮᱱᱟᱜ ᱚᱱᱟ ᱞᱟᱹᱲᱦᱟᱹᱭ ᱫᱟᱢᱟᱱ ᱞᱟᱹᱲᱦᱟᱹᱭ ᱠᱟᱱᱟ᱾ ᱟᱫᱚ ᱪᱮᱫ ᱞᱟᱹᱜᱤᱫ ᱠᱚ ᱞᱟᱹᱲᱦᱟᱹᱭ ᱠᱮᱫᱟ, ᱪᱮᱫᱟᱜ ᱠᱚ ᱞᱟᱹᱲᱦᱟᱹᱭ ᱠᱮᱫᱟ, ᱚᱱᱟ ᱫᱚ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱛᱮᱦᱮᱧ ᱥᱤᱫᱩ, ᱠᱟᱹᱱᱦᱩ, ᱪᱟᱸᱫᱽ, ᱵᱷᱳᱭᱨᱳᱵ, ᱯᱷᱩᱞᱳ, ᱡᱷᱟᱱᱳ, ᱱᱩᱠᱩ ᱫᱚ ᱵᱮᱥᱤᱨ ᱵᱷᱟᱜᱽ ᱵᱚᱱ ᱵᱟᱲᱟᱭᱟ᱾ ᱢᱤᱫᱴᱟᱝ ᱜᱷᱟᱨᱚᱸᱡᱽ ᱨᱮ ᱛᱩᱨᱩᱭ ᱦᱚᱲ, ᱱᱩᱠᱩ ᱛᱩᱨᱩᱭ ᱦᱚᱲ ᱜᱮᱠᱚ ᱩᱭᱦᱟᱹᱨ ᱞᱟᱜᱼᱟ ᱥᱮ ᱵᱚᱸᱜᱟ ᱫᱟᱲᱮ ᱠᱚ ᱧᱟᱢ ᱞᱟᱜᱼᱟ, ᱡᱟᱦᱟᱸ ᱫᱚ ᱢᱩᱨᱢᱩ ᱠᱚ ᱥᱮ ᱢᱩᱨᱢᱩ ᱵᱚᱝᱥᱚ ᱨᱮ᱾ ᱟᱨ ᱚᱱᱟ ᱵᱚᱸᱜᱟ ᱫᱟᱲᱮ ᱛᱮᱜᱮ ᱩᱱᱠᱩ ᱠᱚ ᱵᱩᱡᱽ ᱧᱟᱢ ᱞᱟᱜᱼᱟ, ᱱᱚᱣᱟ ᱵᱷᱟᱨᱚᱛ ᱨᱮ ᱡᱩᱫᱤ ᱱᱟᱯᱟᱭ ᱛᱮᱵᱚᱱ ᱛᱟᱦᱮᱱᱟ, ᱛᱟᱦᱚᱞᱮ ᱱᱚᱣᱟ ᱫᱤᱥᱚᱢ ᱠᱷᱚᱱ ᱤᱝᱨᱮᱡᱽ ᱫᱚ ᱞᱟᱜᱟ ᱩᱰᱩᱠ ᱠᱚᱜᱮ ᱦᱩᱭᱩᱜᱼᱟ᱾ ᱦᱩᱭ ᱚᱱᱟ ᱜᱮ ᱟᱠᱚᱣᱟᱜ ᱡᱚᱛᱚ ᱠᱷᱚᱱ ᱢᱟᱨᱟᱝ ᱵᱚᱸᱜᱟ ᱫᱟᱲᱮ ᱛᱟᱦᱮᱸ ᱠᱟᱱ ᱛᱟᱠᱚᱣᱟ᱾ ᱟᱨ ᱚᱱᱟ ᱥᱟᱶᱛᱮ ᱟᱨ ᱢᱤᱫ ᱦᱚᱲ ᱟᱹᱰᱤ ᱢᱟᱨᱟᱝ ᱫᱟᱲᱮ ᱦᱮᱡ ᱞᱮᱱᱟᱭ, ᱩᱱᱤ ᱫᱚ ᱞᱚᱠᱠᱷᱤ ᱟᱭᱳ ᱞᱚᱠᱠᱷᱤ, ᱡᱟᱦᱟᱸ ᱫᱚ ᱟᱠᱚᱭᱤᱡ ᱥᱤᱫᱩ, ᱟᱠᱚᱨᱮᱱ ᱢᱟᱨᱟᱝ ᱵᱟᱹᱵᱩ, ᱡᱟᱦᱟᱸ ᱩᱱᱤ ᱫᱚ ᱥᱩᱜᱩ᱾ ᱱᱩᱭᱟᱜ ᱦᱚᱸ ᱟᱹᱰᱤ ᱢᱟᱨᱟᱝ ᱚᱵᱚᱫᱟᱱ᱾ ᱛᱟᱨ ᱱᱩᱠᱩ ᱪᱷᱚᱭ ᱡᱚᱱ ᱟᱨ ᱢᱤᱫ ᱥᱟᱶᱛᱮ ᱢᱟᱨᱟᱝ ᱵᱟᱹᱵᱩ ᱥᱟᱢᱤ, ᱱᱩᱠᱩᱣᱟᱜ ᱵᱚᱸᱜᱟ ᱫᱟᱲᱮ ᱛᱮᱜᱮ ᱯᱨᱚᱛᱷᱚᱢ ᱠᱚ ᱩᱭᱦᱟᱹᱨ ᱧᱟᱢ ᱞᱟᱜᱼᱟ, ᱱᱚᱣᱟ ᱵᱷᱟᱨᱚᱛ ᱨᱮ ᱟᱨ ᱩᱱᱠᱩ ᱞᱟᱜᱟ ᱞᱟᱹᱜᱤᱫ ᱛᱮᱜᱮ ᱯᱳᱭᱞᱳ ᱩᱛᱟᱹᱨ ᱨᱮ ᱟᱠᱚ ᱠᱚ ᱞᱟᱹᱲᱦᱟᱹᱭ ᱞᱟᱜᱼᱟ᱾ ᱢᱮᱱᱠᱷᱟᱱ ᱚᱱᱟ ᱢᱟᱲᱟᱝ ᱨᱮ ᱛᱤᱞᱠᱟᱹ ᱢᱟᱹᱡᱷᱤ ᱦᱚᱸᱭ ᱞᱟᱹᱲᱦᱟᱹᱭ ᱞᱟᱜᱼᱟ᱾ ᱢᱮᱱᱠᱷᱟᱱ ᱛᱤᱞᱠᱟᱹ ᱫᱚ ᱢᱟᱹᱡᱷᱤ ᱛᱟᱦᱮᱸ ᱠᱟᱱᱟ᱾ ᱢᱮᱱᱠᱷᱟᱱ ᱩᱱᱠᱩ ᱥᱤᱫᱩ ᱠᱟᱹᱱᱦᱩ ᱱᱩᱠᱩ ᱫᱚ ᱯᱟᱨᱜᱟᱱᱟ ᱠᱚ ᱛᱟᱦᱮᱸ ᱠᱟᱱᱟ᱾ ᱦᱚᱲ ᱠᱚᱫᱚ ᱯᱟᱨᱜᱟᱱᱟ ᱠᱚ ᱛᱟᱦᱮᱸ ᱠᱟᱱᱟ᱾ ᱥᱤᱫᱩ ᱯᱟᱨᱜᱟᱱᱟ ᱠᱟᱱᱟ, ᱠᱟᱹᱱᱦᱩ ᱦᱚᱸ ᱯᱟᱨᱜᱟᱱᱟ ᱠᱟᱱᱟ᱾ ᱟᱨ ᱚᱱᱟ ᱯᱟᱨᱜᱟᱱᱟ ᱵᱚᱝᱥᱚ ᱨᱮ ᱫᱤᱥᱚᱢ ᱨᱮ ᱱᱩᱠᱩ ᱜᱮ ᱵᱷᱟᱨᱚᱛ ᱫᱤᱥᱚᱢ ᱨᱮ ᱯᱷᱩᱨᱜᱟᱹᱞ ᱞᱟᱹᱜᱤᱫ ᱠᱚ ᱩᱭᱦᱟᱹᱨ ᱞᱮᱫᱟ᱾ ᱟᱨ ᱚᱱᱟ ᱠᱷᱟᱹᱛᱤᱨ ᱛᱮ ᱱᱤᱛ ᱦᱚᱸ ᱟᱵᱚ ᱫᱚ ᱚᱠᱟᱨᱮ ᱯᱟᱨᱜᱟᱱᱟ ᱠᱚ ᱢᱮᱱᱟᱜ ᱠᱚᱜᱮᱭᱟ, ᱥᱟᱱᱛᱟᱲ ᱯᱟᱨᱜᱟᱱᱟ ᱦᱚᱸ ᱢᱮᱱᱟᱜᱼᱟ, ᱟᱨᱚ ᱯᱟᱨᱜᱟᱱᱟ ᱢᱮᱱᱟᱜ ᱠᱚᱣᱟ᱾ ᱫᱚᱠᱠᱷᱤᱱ 24 ᱯᱟᱨᱜᱟᱱᱟ ᱠᱚ ᱛᱟᱦᱮᱸ ᱠᱟᱱᱟ, ᱩᱱᱠᱩ ᱫᱚ ᱪᱟᱵᱟ ᱟᱠᱟᱫ ᱠᱚᱣᱟ᱾ ᱤᱝᱨᱮᱡᱽ ᱠᱚ ᱢᱮᱱ ᱞᱮᱫᱟ, ᱯᱟᱨᱜᱟᱱᱟ ᱡᱩᱫᱤ ᱵᱟᱵᱚᱱ ᱪᱟᱵᱟ ᱫᱟᱲᱮᱭᱟᱠᱚ ᱠᱷᱟᱱ, ᱛᱟᱦᱚᱞᱮ ᱱᱚᱣᱟ ᱫᱤᱥᱚᱢ ᱨᱮ ᱟᱵᱚ ᱵᱟᱵᱚᱱ ᱛᱟᱦᱮᱸ ᱫᱟᱲᱮᱭᱟᱜᱼᱟ᱾ ᱢᱮᱱᱠᱷᱟᱱ ᱪᱮᱥᱴᱟ ᱞᱮᱫᱟ ᱠᱚ, ᱟᱹᱰᱤ ᱡᱳᱨ ᱠᱚ ᱪᱮᱥᱴᱟ ᱞᱮᱫᱟ᱾ ᱢᱮᱱᱠᱷᱟᱱ ᱤᱝᱨᱮᱡᱽ ᱠᱚ ᱞᱟᱜᱟ ᱞᱮᱫ ᱛᱮᱜᱮ ᱯᱨᱚᱛᱷᱚᱢ ᱫᱚ ᱠᱤᱱᱛᱩ ᱟᱵᱚ ᱪᱮᱛᱟᱱ ᱨᱮ ᱡᱳᱨᱫᱟᱨ ᱡᱚᱢᱤᱫᱟᱨ ᱢᱚᱦᱟᱡᱚᱱ ᱟᱨᱦᱚᱸ ᱱᱩᱠᱩ ᱜᱮ ᱨᱚᱰ ᱠᱚᱪᱞᱚᱱ ᱟᱹᱰᱤ ᱡᱳᱨ ᱠᱚ ᱪᱟᱞᱟᱣ ᱞᱮᱫᱟ᱾ ᱟᱵᱚ ᱟᱹᱫᱤᱵᱟᱹᱥᱤ ᱠᱚ ᱪᱮᱛᱟᱱ ᱨᱮ, ᱟᱵᱚ ᱴᱨᱟᱭᱵᱟᱞ ᱠᱚ ᱪᱮᱛᱟᱱ ᱨᱮ ᱪᱮᱫ ᱞᱮᱠᱟ ᱨᱚᱰ, ᱡᱟᱦᱟᱸ ᱠᱷᱟᱡᱽᱱᱟ ᱵᱟᱲᱟᱭ ᱜᱮᱭᱟ ᱵᱚᱱ, ᱱᱚᱣᱟ ᱤᱛᱤᱦᱟᱥ ᱨᱮᱵᱚᱱ ᱯᱟᱲᱦᱟᱣ ᱟᱠᱟᱫᱟ᱾ ᱟᱹᱰᱤ ᱠᱚ ᱨᱚᱰ ᱠᱚᱪᱞᱚᱱ ᱠᱚ ᱪᱟᱞᱟᱣ ᱞᱮᱫ ᱜᱮᱭᱟ᱾ ᱟᱨ ᱩᱱᱠᱩ ᱛᱟᱞᱟ ᱛᱮᱜᱮ ᱯᱨᱚᱛᱷᱚᱢ ᱫᱚ ᱞᱟᱹᱲᱦᱟᱹᱭ ᱫᱚ ᱮᱛᱚᱦᱚᱵ ᱮᱱᱟ ᱥᱤᱫᱩ ᱠᱟᱹᱱᱦᱩ ᱛᱟᱹᱠᱤᱱᱟᱜ᱾ ᱛᱟᱨᱯᱚᱨ ᱤᱝᱨᱮᱡᱽ ᱱᱩᱠᱩ ᱠᱚ ᱡᱚᱢᱤᱫᱟᱨ ᱠᱚ ᱥᱚᱦᱚᱡᱳᱜᱤᱛᱟ ᱠᱟᱱᱟ᱾ ᱟᱨ ᱚᱱᱟ ᱯᱚᱨ ᱜᱮ ᱤᱝᱨᱮᱡᱽ ᱠᱚ ᱥᱚᱸᱜᱮ ᱦᱚᱸ ᱥᱤᱫᱩ ᱠᱟᱹᱱᱦᱩ ᱛᱟᱹᱠᱤᱱ ᱠᱚᱢᱯᱟᱱᱤ ᱪᱟᱸᱫᱽ ᱵᱷᱟᱭᱨᱳ ᱥᱟᱱᱟᱢ ᱠᱚᱜᱮ ᱚᱱᱠᱟ ᱥᱟᱹᱨᱤ ᱫᱷᱟᱨᱟ ᱦᱚᱲ ᱛᱮ ᱱᱚᱝᱠᱟ ᱠᱚ ᱞᱟᱹᱲᱦᱟᱹᱭ ᱠᱚ ᱮᱛᱚᱦᱚᱵ ᱞᱮᱫᱟ, ᱡᱟᱦᱟᱸ ᱫᱚ ᱟᱵᱚᱣᱟᱜ ᱢᱟᱭᱟᱢ ᱞᱤᱸᱜᱤ ᱞᱮᱱᱟ, ᱦᱟᱡᱟᱨ ᱦᱟᱡᱟᱨ ᱦᱚᱲᱟᱜ ᱢᱟᱭᱟᱢ ᱞᱤᱸᱜᱤ ᱞᱮᱱᱟ᱾ ᱢᱮᱱᱠᱷᱟᱱ ᱪᱮᱫ ᱠᱷᱟᱹᱛᱤᱨ ᱠᱚ ᱞᱟᱹᱲᱦᱟᱹᱭ ᱞᱮᱫᱟ? ᱥᱤᱫᱩ ᱠᱟᱹᱱᱦᱩ ᱛᱟᱹᱠᱤᱱ ᱫᱚ ᱯᱮᱭᱟ ᱵᱤᱥᱚᱭ ᱛᱮᱠᱚ ᱞᱟᱹᱲᱦᱟᱹᱭ ᱞᱮᱫᱟ᱾ ᱡᱟᱹᱛ ᱵᱟᱧᱪᱟᱣ ᱞᱟᱹᱜᱤᱫ, ᱫᱷᱚᱨᱚᱢ ᱵᱟᱧᱪᱟᱣ ᱞᱟᱹᱜᱤᱫ, ᱡᱚᱢᱟᱜ ᱵᱟᱧᱪᱟᱣ ᱞᱟᱹᱜᱤᱫ, ᱟᱠᱚᱣᱟᱜ ᱥᱟᱱᱟᱢ ᱠᱷᱮᱨᱣᱟᱞ ᱠᱚ ᱵᱟᱧᱪᱟᱣ ᱞᱟᱹᱜᱤᱫ ᱜᱮ ᱢᱤᱫ ᱛᱮᱠᱚ ᱞᱟᱹᱲᱦᱟᱹᱭ ᱞᱮᱫᱟ᱾ ᱟᱨ ᱚᱱᱟ ᱞᱟᱹᱲᱦᱟᱹᱭ ᱛᱮ ᱛᱮᱦᱮᱧ ᱱᱤᱛ ᱦᱚᱸ, ᱱᱤᱛ ᱦᱚᱸ, ᱱᱤᱛ ᱦᱚᱸ ᱪᱟᱞᱟᱣ ᱤᱫᱤᱜ ᱠᱟᱱ ᱜᱮᱭᱟ᱾ ᱱᱤᱛ ᱦᱚᱸ ᱯᱟᱨᱜᱟᱱᱟ ᱠᱚ ᱞᱟᱹᱲᱦᱟᱹᱭ ᱤᱫᱤᱭᱮᱫ ᱠᱟᱱ ᱜᱮᱭᱟ, ᱡᱟᱦᱟᱸ ᱫᱚ ᱟᱵᱚ ᱵᱷᱟᱨᱚᱛ ᱵᱚᱨᱥᱚ ᱨᱮ ᱯᱚᱪᱷᱤᱢ ᱵᱟᱝᱞᱟ ᱨᱮ ᱧᱮᱞ ᱫᱟᱵᱚᱱ ᱠᱟᱹᱴᱤᱡ ᱠᱟᱹᱴᱤᱡ ᱛᱮᱵᱚᱱ ᱱᱚᱜᱼᱚᱭ ᱡᱮ ᱛᱷᱚᱲᱟ ᱠᱚ ᱩᱪᱷᱟᱹᱱ ᱠᱮᱫᱟ᱾ ᱟᱵᱚ ᱥᱤᱫᱩ ᱠᱟᱹᱱᱦᱩ ᱦᱩᱞ ᱢᱟᱦᱟ ᱨᱮ ᱥᱚᱨᱠᱟᱨ ᱠᱷᱚᱱ ᱩᱪᱷᱟᱹᱱ ᱠᱮᱫᱟ ᱡᱮ ᱪᱷᱩᱴᱤ ᱠᱚ ᱮᱢ ᱟᱠᱟᱫᱟ᱾ ᱢᱮᱱᱠᱷᱟᱱ ᱧᱮᱞ ᱠᱮᱫᱟ ᱵᱚᱱ ᱡᱷᱚᱛᱚ ᱰᱤᱯᱟᱨᱴᱢᱮᱱᱴ ᱠᱚ ᱮᱢ ᱟᱠᱟᱫᱟ᱾ ᱟᱭ ᱦᱚᱥᱯᱤᱴᱟᱞ ᱜᱟᱹᱰᱤ ᱫᱚ ᱵᱟᱠᱚ ᱮᱢ ᱠᱟᱫᱟ᱾ ᱟᱹᱰᱤ ᱫᱩᱠ ᱨᱮᱱᱟᱜ ᱠᱟᱛᱷᱟ᱾ ᱠᱤᱱᱛᱩ ᱟᱭᱢᱟ ᱥᱚᱨᱠᱟᱨ ᱰᱤᱯᱟᱨᱴᱢᱮᱱᱴ ᱠᱚᱨᱮ ᱢᱟᱪᱮᱫ ᱠᱚ ᱛᱮᱜᱮ ᱡᱷᱚᱛᱚ ᱜᱮ ᱦᱩᱞ ᱫᱤᱵᱚᱥ ᱨᱮ ᱪᱷᱩᱴᱤ ᱮᱢ ᱠᱟᱜ ᱠᱚᱣᱟ᱾ ᱱᱚᱣᱟ ᱦᱚᱸ ᱮᱢᱱᱤ ᱮᱢᱱᱤ ᱛᱮᱫᱚ ᱵᱟᱝ ᱦᱩᱭ ᱠᱟᱱᱟ᱾ ᱡᱷᱚᱛᱚ ᱟᱵᱚ ᱥᱟᱱᱟᱢ ᱠᱚᱣᱟᱜ ᱞᱟᱹᱲᱦᱟᱹᱭ ᱛᱮᱜᱮ ᱦᱮᱡ ᱠᱟᱱᱟ᱾ ᱮᱠᱷᱚᱱ ᱦᱚᱸ ᱟᱹᱰᱤ ᱩᱛᱟᱹᱨ ᱵᱟᱹᱠᱤ ᱢᱮᱱᱟᱜ ᱛᱟᱵᱚᱱᱟ᱾ ᱟᱵᱚ ᱥᱤᱫᱩ ᱠᱟᱹᱱᱦᱩ ᱛᱟᱹᱠᱤᱱ ᱩᱭᱦᱟᱹᱨ ᱦᱩᱭᱩᱜ ᱛᱟᱵᱚᱱᱟ, ᱛᱤᱞᱠᱟᱹ ᱢᱟᱹᱡᱷᱤ ᱠᱚ ᱩᱭᱦᱟᱹᱨ ᱦᱩᱭᱩᱜ ᱛᱟᱵᱚᱱᱟ᱾ ᱟᱵᱚ ᱚᱱᱚᱞᱤᱭᱟᱹ ᱠᱚ, ᱡᱟᱦᱟᱸᱭ ᱠᱚ ᱢᱟᱪᱮᱫ ᱠᱚ, ᱡᱟᱦᱟᱸᱭ ᱠᱚ ᱢᱮᱱᱟᱜ ᱠᱟᱜ ᱠᱚᱣᱟ, ᱵᱟᱹᱵᱩ ᱛᱟᱠᱚ, ᱟᱨᱦᱚᱸ ᱥᱚᱴᱷᱤᱠ ᱚᱞᱚᱜ ᱦᱩᱭᱩᱜ ᱛᱟᱵᱚᱱᱟ᱾ ᱟᱵᱚᱣᱟᱜ ᱯᱟᱹᱦᱤᱞ ᱤᱛᱤᱦᱟᱥ ᱟᱵᱚ ᱯᱟᱲᱦᱟᱣ ᱦᱩᱭᱩᱜ ᱛᱟᱵᱚᱱᱟ, ᱤᱛᱤᱦᱟᱥ ᱟᱵᱚ ᱯᱟᱲᱦᱟᱣ ᱦᱩᱭᱩᱜ ᱛᱟᱵᱚᱱᱟ, ᱥᱚᱝᱵᱤᱫᱷᱟᱱ ᱟᱨ ᱥᱤᱫᱩ ᱠᱟᱹᱱᱦᱩ ᱛᱟᱹᱠᱤᱱᱟᱜ ᱟᱥᱚᱞ ᱛᱚᱛᱛᱷᱚ ᱠᱚ ᱚᱰᱚᱠ ᱦᱩᱭᱩᱜ ᱛᱟᱵᱚᱱᱟ᱾ ᱟᱨ ᱚᱰᱚᱠ ᱠᱟᱛᱮ ᱛᱮᱦᱮᱧ ᱟᱵᱚᱣᱟᱜ ᱯᱩᱛᱷᱤ ᱨᱮ, ᱯᱚᱛᱚᱵ ᱨᱮ ᱪᱷᱟᱯᱟᱣ ᱦᱩᱭᱩᱜ ᱛᱟᱵᱚᱱᱟ᱾ ᱟᱨ ᱱᱚᱣᱟ ᱞᱟᱹᱭ ᱠᱟᱛᱮ ᱜᱮ ᱤᱧ ᱠᱷᱟᱴᱚ ᱢᱟᱪᱷᱟ ᱱᱚᱰᱮ ᱜᱮ ᱢᱩᱪᱟᱹᱫ ᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱢᱚᱝᱜᱚᱞ ᱥᱚᱨᱮᱱ᱾ ᱟᱫᱚ ᱢᱩᱪᱟᱹᱫ ᱠᱟᱱ ᱛᱟᱵᱚᱱᱟ ᱢᱤᱫᱴᱟᱝ ᱥᱮᱨᱮᱧ ᱟᱨ ᱢᱤᱫᱴᱟᱝ ᱜᱟᱞᱢᱟᱨᱟᱣ᱾ ᱚᱱᱟ ᱞᱟᱦᱟ ᱨᱮ ᱢᱤᱫᱴᱟᱝ ᱩᱪᱷᱟᱹᱱ, ᱡᱟᱦᱟᱸᱭ ᱠᱚ ᱥᱟᱱᱛᱟᱲ ᱯᱟᱹᱨᱥᱤ ᱤᱫᱤ ᱠᱟᱛᱮ ᱵᱚᱱ ᱯᱟᱲᱦᱟᱣᱮᱫ ᱛᱟᱵᱚᱱᱟ, ᱦᱩᱞ ᱨᱮᱱᱟᱜ ᱵᱳᱭ ᱠᱚᱨᱮ ᱢᱚᱱᱮ ᱨᱮ ᱢᱤᱫᱴᱟᱝ ᱵᱷᱤᱛᱤ ᱟᱞᱚᱯᱮ ᱫᱚᱦᱚᱭ ᱛᱟᱵᱚᱱᱟ᱾ ᱚᱱᱟ ᱫᱚ ᱦᱩᱭᱩᱜ ᱠᱟᱱᱟ ᱥᱤᱫᱩᱣᱟᱜ ᱯᱷᱟᱸᱥᱤ ᱤᱫᱤ ᱠᱟᱛᱮ ᱟᱹᱰᱤ ᱡᱟᱭᱜᱟ ᱨᱮ ᱟᱹᱰᱤ ᱨᱚᱠᱚᱢ ᱚᱞ ᱢᱮᱱᱟᱜᱼᱟ᱾ ᱵᱟᱝ ᱞᱟᱹᱲᱦᱟᱹᱭ ᱴᱟᱺᱰᱤ ᱨᱮᱜᱮ ᱥᱤᱫᱩ ᱫᱚᱠᱚ ᱜᱚᱡ ᱟᱠᱟᱫᱮᱭᱟ᱾ ᱱᱚᱝᱠᱟᱱᱟᱜ ᱦᱚᱸ ᱱᱟᱜᱟᱢ ᱵᱚᱱ ᱧᱟᱢᱟ ᱵᱳᱭ ᱠᱚᱨᱮ ᱯᱟᱲᱦᱟᱣ ᱥᱚᱢᱚᱭ᱾ ᱟᱫᱚ ᱱᱚᱣᱟ ᱜᱮ ᱡᱚᱛᱚ ᱦᱚᱲ ᱵᱚᱱ ᱥᱟᱯᱷᱟ ᱜᱚᱫ ᱠᱟᱜ ᱠᱟᱱᱟ, ᱡᱚᱛᱚ ᱦᱚᱲᱟᱜ ᱢᱚᱱᱮ ᱨᱮ ᱥᱤᱫᱩ ᱦᱚᱸᱠᱚ ᱯᱷᱟᱸᱥᱤ ᱟᱠᱟᱫᱮᱭᱟ᱾ ᱥᱤᱫᱩᱣᱟᱜ ᱵᱤᱪᱟᱹᱨ ᱨᱮ ᱨᱟᱭ ᱦᱩᱭ ᱞᱮᱱᱟ 1855 ᱨᱮᱱᱟᱜ 4 ᱰᱤᱥᱮᱢᱵᱚᱨ ᱨᱟᱭ ᱚᱞ ᱟᱠᱟᱱᱟ ᱵᱷᱟᱜᱚᱞᱯᱩᱨ ᱠᱳᱨᱴ ᱨᱮ᱾ ᱟᱨ ᱱᱚᱣᱟ ᱨᱟᱭ ᱫᱚ ᱟᱹᱰᱤ ᱥᱮᱸᱫᱽᱨᱟ ᱥᱮᱸᱫᱽᱨᱟ ᱛᱮ ᱛᱮᱦᱮᱧ ᱟᱵᱚ ᱨᱩᱥᱤᱠᱟ ᱢᱟᱰᱣᱟ ᱴᱷᱮᱱ ᱥᱮᱴᱮᱨ ᱟᱠᱟᱱᱟ᱾ ᱨᱟᱭ ᱨᱮᱭᱟᱜ ᱠᱚᱯᱤ ᱟᱵᱚ ᱨᱩᱥᱤᱠᱟ ᱢᱟᱰᱣᱟ ᱚᱲᱟᱜ ᱨᱮ ᱢᱮᱱᱟᱜᱼᱟ᱾ ᱚᱱᱟ ᱚᱠᱟ ᱨᱮᱵᱚᱱ ᱯᱟᱸᱡᱟ ᱧᱟᱢ ᱠᱮᱫᱟ? ᱵᱟᱝ, ᱟᱢᱮᱨᱤᱠᱟ ᱨᱮᱱᱟᱜ ᱦᱟᱨᱵᱷᱟᱨᱰ ᱤᱭᱩᱱᱤᱵᱷᱟᱨᱥᱤᱴᱤ ᱨᱮ᱾ ᱚᱸᱰᱮ ᱠᱷᱚᱱ ᱟᱫᱚ ᱢᱮᱞ ᱨᱮᱱᱟᱜ ᱫᱤᱱ ᱫᱚ ᱱᱟᱦᱟᱜ ᱫᱚ, ᱚᱱᱟ ᱞᱮᱠᱟ ᱠᱟᱛᱮ ᱟᱵᱚ ᱨᱩᱥᱤᱠᱟ ᱢᱟᱰᱣᱟ ᱴᱷᱮᱱ ᱥᱮᱴᱮᱨ ᱠᱟᱱᱟ ᱚᱱᱟ ᱨᱟᱭ ᱨᱮᱱᱟᱜ ᱠᱚᱯᱤ᱾ ᱢᱮᱱᱟᱜᱼᱟ ᱟᱵᱚ ᱢᱟᱱᱣᱟ ᱴᱷᱮᱱ᱾ ᱡᱳᱨ ᱠᱟᱛᱮ ᱵᱚᱱ ᱢᱮᱱ ᱫᱟᱲᱮᱭᱟᱜᱼᱟ, ᱥᱤᱫᱩ ᱫᱚᱠᱚ ᱯᱷᱟᱸᱥᱤ ᱞᱮᱫᱮᱭᱟ ᱢᱮᱱᱛᱮ᱾ ᱠᱟᱭᱛᱷᱤ ᱚᱧᱪᱚᱞ ᱞᱩᱭᱯᱩᱠᱩᱨ ᱢᱟᱹᱡᱷᱤ ᱵᱟᱵᱟ ᱠᱷᱳᱠᱚᱱ ᱢᱩᱨᱢᱩ, ᱡᱚᱜᱽ ᱢᱟᱹᱡᱷᱤ ᱵᱟᱵᱟ ᱥᱚᱯᱚᱱ ᱥᱚᱨᱮᱱ, ᱜᱚᱰᱮᱛ ᱵᱟᱵᱟ ᱫᱷᱚᱨᱢᱟ ᱦᱮᱢᱵᱨᱚᱢ, ᱯᱟᱨᱟᱱᱤᱠ ᱵᱟᱵᱟ ᱢᱚᱝᱜᱚᱞ ᱴᱩᱰᱩ, ᱱᱟᱭᱠᱮ ᱵᱟᱵᱟ ᱥᱩᱱᱤᱞ ᱴᱩᱰᱩ ᱥᱟᱶᱛᱮ ᱟᱛᱳ ᱦᱚᱲ ᱠᱚᱦᱚᱸ ᱠᱚ ᱥᱤᱫᱩ ᱠᱟᱹᱱᱦᱩ ᱪᱤᱛᱟᱹᱨ ᱨᱮ ᱵᱟᱦᱟ ᱢᱟᱞᱟ ᱮᱢ ᱠᱟᱛᱮ 1 ᱢᱤᱱᱤᱴ ᱱᱤᱨᱚᱵᱚᱛᱟ ᱠᱚ ᱢᱟᱱᱟᱣ ᱠᱮᱫᱟ᱾ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ ᱨᱟᱭᱱᱟ 2 ᱢᱟᱫᱷᱚᱵᱰᱤᱦᱤ ᱟᱞᱚᱢᱯᱩᱨ ᱟᱹᱛᱩ ᱨᱮ ᱟᱹᱰᱤ ᱨᱟᱹᱥᱠᱟᱹ ᱥᱟᱞᱟᱜ ᱵᱤᱨ ᱥᱤᱫᱩ ᱠᱟᱹᱱᱦᱩ ᱦᱩᱞ ᱢᱟᱦᱟ ᱢᱟᱱᱟᱣ ᱜᱟᱶᱛᱟ ᱠᱚᱢᱤᱴᱤ ᱨᱮᱱ ᱥᱚᱵᱷᱟᱯᱚᱛᱤ ᱢᱟᱱᱚᱛᱟᱱ ᱵᱟᱫᱚᱞ ᱪᱚᱱᱫᱨᱚ ᱢᱟᱱᱰᱤ ᱦᱚᱛᱮᱛᱮ ᱟᱹᱰᱤ ᱵᱷᱟᱹᱨᱤ ᱵᱷᱚᱨᱚᱢ ᱦᱩᱞ ᱢᱟᱦᱟ ᱠᱚ ᱢᱟᱱᱟᱣ ᱠᱮᱫᱟ᱾ ᱚᱱᱟ ᱨᱮᱭᱟᱜ ᱪᱤᱛᱟᱹᱨ ᱜᱮᱵᱚᱱ ᱧᱮᱞ ᱜᱚᱫ ᱞᱮᱜᱮ᱾ 18 ᱵᱚᱪᱷᱚᱨ ᱥᱠᱩᱞᱤᱧ ᱵᱟᱹᱜᱤ ᱠᱮᱫᱟ, ᱟᱵᱟᱨ ᱯᱟᱲᱦᱟᱜ ᱦᱩᱭᱩᱜᱼᱟ᱾ ᱠᱟᱨᱚᱱ ᱫᱚ ᱦᱩᱭᱩᱜ ᱠᱟᱱᱟ, ᱩᱱᱤ ᱢᱮᱛᱟ ᱠᱚ ᱠᱟᱱᱟ᱾ ᱢᱟ, ᱢᱟ, ᱦᱟᱯᱮ᱾ ᱪᱚᱞᱚ, ᱪᱚᱞᱚ᱾ ᱤᱱᱟᱹ ᱵᱚᱴᱷᱮ᱾ ᱮ, ᱵᱟᱵᱟ, ᱚᱪᱚᱜ ᱢᱮ᱾ ᱩᱱᱤ ᱱᱚᱰᱮ ᱛᱟᱦᱮᱱᱟᱭ, ᱟᱨ ᱱᱩᱠᱩ ᱫᱚᱱ ᱠᱚᱠᱚ ᱚᱱᱟᱛᱮ ᱠᱚ ᱪᱷᱚᱲᱟᱜ ᱠᱟᱱ ᱫᱚ᱾ ᱛᱤᱭᱟᱹᱜ ᱠᱟᱫᱟᱭᱟ, ᱛᱚᱯᱚᱱ ᱵᱟᱹᱵᱩᱭ ᱛᱤᱭᱟᱹᱜ ᱠᱟᱛᱟᱢᱟᱭ ᱱᱤᱛᱚᱜ ᱫᱚ᱾ ᱚ, ᱯᱷᱮᱰ ᱨᱮᱢ ᱜᱤᱰᱤ ᱠᱮᱫᱟ᱾ ᱫᱚᱱ ᱡᱟ ᱦᱩᱭᱩᱜᱼᱟ, ᱦᱩᱭᱩᱜᱼᱟ᱾ 15 ᱯᱷᱩᱴ ᱫᱤᱱ ᱫᱚᱱ ᱫᱟᱲᱮᱭᱟᱜᱼᱟ, ᱡᱟ ᱦᱩᱭᱩᱜᱼᱟ, ᱦᱩᱭᱩᱜᱼᱟ᱾ সাইডে চলে গেছে। কোচ এখানে, কোচ। কাটা হামালᱚᱜ ᱠᱟᱱ ᱛᱤᱧᱟ᱾ Long jump, long jump. Coach. এতে হবে না, কলা গাছ ছাড়া হবে না। ওই বলগুলো কি বল? ᱤᱭᱟᱹ ᱜᱮ ᱫᱚᱞᱮ ᱥᱟᱵ ᱠᱮᱲᱮ ᱢᱮᱴᱮ ᱟᱠᱟᱫ ᱛᱮ ᱱᱟᱰᱮ ᱟᱲᱟᱜ ᱜᱚᱫ ᱠᱟᱜ᱾ ᱟᱲᱟᱜ ᱠᱚᱢ, ᱟᱲᱟᱜ ᱠᱚᱢ᱾ ᱵᱟᱝ, ᱵᱟᱝ᱾ ᱟᱲᱟᱜ ᱫᱚ᱾ ᱦᱟᱯᱮ, ᱦᱟᱯᱮ, ᱢᱮᱛᱟ ᱠᱚᱢ, ᱦᱟᱯᱮ, ᱦᱟᱯᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾